ᱟᱫᱚ ᱮᱱᱠᱷᱟᱱ ᱠᱟᱹᱢᱤ ᱦᱚᱨᱟ ᱫᱚ ᱠᱟᱹᱴᱤᱡ ᱵᱚᱱ ᱮᱦᱚᱵ ᱠᱟᱜᱼᱟ᱾ ᱚᱱᱛᱮ ᱜᱮ ᱮᱱᱠᱷᱟᱱ ᱟᱵᱚ ᱢᱟᱪᱮᱫ ᱠᱚᱠᱚ ᱦᱤᱡᱩᱜᱼᱟ, ᱟᱵᱚᱣᱟᱜ ᱡᱟᱦᱟᱸ ᱠᱟᱹᱢᱤ ᱛᱟᱵᱚᱱ᱾ ᱟᱫᱚ ᱱᱤᱛ ᱚᱠᱛᱮ ᱫᱚ ᱱᱟᱜ ᱠᱷᱟᱱ ᱡᱟᱦᱟᱸ ᱠᱚᱵᱚᱱ ᱩᱭᱦᱟᱹᱨ ᱟᱠᱟᱫᱟ, ᱱᱚᱣᱟ ᱟᱹᱛᱩ ᱯᱟᱦᱴᱟ ᱠᱷᱚᱱ ᱥᱮᱪᱮᱫ ᱨᱮᱱᱟᱜ ᱟᱵᱚ ᱞᱮᱠᱟᱛᱮ ᱵᱟᱰᱟᱭ ᱡᱚᱝ ᱨᱮᱱᱟᱜ, ᱟᱫᱚ ᱚᱱᱟ ᱠᱟᱹᱢᱤ ᱦᱚᱨᱟ ᱵᱚᱱ ᱮᱦᱚᱵᱟ᱾ ᱢᱟᱱᱮ ᱢᱩᱨᱜᱟᱹᱰᱤ ᱟᱹᱛᱩ ᱦᱚᱲ ᱢᱟᱹᱡᱷᱤᱭᱟᱜ ᱛᱟᱹᱨᱤ ᱨᱮ ᱢᱮᱱᱟᱜ ᱵᱚᱱᱟ᱾ ᱢᱩᱨᱜᱟᱹᱰᱤ ᱢᱟᱹᱡᱷᱤ ᱡᱟᱦᱟᱸ ᱛᱟᱹᱨᱤ ᱨᱮ ᱢᱮᱱᱟᱭᱟ, ᱚᱱᱟ ᱫᱷᱤᱨᱤ ᱪᱟᱴᱟᱝ ᱪᱟᱠᱞᱟ ᱨᱤᱱᱤᱡ ᱢᱟᱹᱡᱷᱤ ᱵᱟᱵᱟ ᱱᱤᱛᱚᱜ ᱟᱵᱚ ᱴᱷᱮᱱ ᱥᱮᱴᱮᱨ ᱢᱮᱱᱟᱭᱟ ᱟᱨᱠᱤ᱾ ᱟᱫᱚ ᱛᱮᱦᱮᱧᱟᱜ ᱟᱵᱚᱣᱟᱜ ᱱᱚᱣᱟ ᱩᱭᱦᱟᱹᱨ ᱥᱮ ᱟᱵᱚ ᱡᱩᱢᱤᱫ ᱛᱟᱦᱮᱱ ᱥᱮ ᱟᱵᱚ ᱞᱮᱠᱟᱛᱮ ᱟᱵᱚᱣᱟᱜ ᱟᱹᱨᱤ ᱛᱟᱞᱟᱛᱮ ᱨᱤᱯᱷᱩᱴ ᱥᱟᱺᱦᱤᱡ ᱪᱮᱫ ᱞᱮᱠᱟ ᱵᱷᱟᱵᱽ ᱛᱮᱵᱚᱱ ᱢᱤᱫ ᱛᱟᱦᱮᱸ ᱠᱟᱛᱮ ᱟᱵᱚᱣᱟᱜ ᱦᱚᱠ ᱟᱹᱭᱫᱟᱹᱨ ᱥᱮ ᱟᱵᱚᱣᱟᱜ ᱞᱟᱹᱜᱤᱫ ᱛᱮ ᱡᱟᱦᱟᱸ ᱠᱚ ᱢᱮᱱᱟᱜᱼᱟ, ᱴᱷᱤᱠ ᱥᱟᱺᱦᱤᱡ ᱴᱷᱟᱢ ᱴᱷᱟᱢ ᱵᱚᱱ ᱦᱟᱛᱟᱣ ᱫᱟᱲᱮᱭᱟᱜ ᱞᱮᱠᱟᱱ ᱫᱟᱲᱮ ᱵᱚᱱ ᱟᱹᱜᱩ ᱫᱟᱲᱮᱭᱟᱜᱼᱟ, ᱚᱱᱟ ᱠᱚ ᱩᱭᱦᱟᱹᱨ ᱛᱮ ᱡᱟᱦᱟᱸ ᱵᱚᱱ ᱠᱟᱹᱢᱤ ᱠᱟᱱᱟ, ᱱᱚᱣᱟ ᱠᱚ ᱤᱫᱤ ᱠᱟᱛᱮ ᱜᱮ ᱢᱟᱹᱡᱷᱤ ᱵᱟᱵᱟ ᱠᱟᱹᱴᱤᱡ ᱟᱵᱚ ᱴᱷᱮᱱᱮ ᱞᱟᱹᱭ ᱛᱟᱵᱚᱱᱟ᱾ ᱚᱱᱟ ᱛᱟᱭᱱᱚᱢ ᱟᱫᱚ ᱛᱮᱦᱮᱧᱟᱜ ᱤᱛᱩᱱ ᱟᱥᱲᱟ ᱡᱟᱦᱟᱸ ᱮᱦᱚᱵ, ᱚᱱᱟ ᱠᱟᱹᱢᱤ ᱵᱚᱱ ᱠᱟᱹᱢᱤ ᱛᱟᱵᱚᱱᱟ᱾ ᱥᱮᱴᱮᱨ ᱢᱮᱱᱟᱭᱟ ᱩᱱᱤ ᱢᱟᱹᱡᱷᱤ ᱵᱟᱵᱟ ᱜᱮ ᱠᱟᱹᱴᱤᱡ ᱟᱵᱚ ᱴᱷᱮᱱ ᱠᱟᱹᱴᱤᱡ ᱞᱟᱹᱭ ᱞᱟᱹᱜᱤᱫ ᱱᱮᱦᱚᱨᱟᱭ ᱠᱟᱱᱟ, ᱩᱱᱤ ᱠᱟᱹᱴᱤᱡ ᱞᱟᱹᱭ ᱛᱟᱵᱚᱱᱟ, ᱚᱱᱟ ᱛᱟᱭᱚᱢ ᱠᱟᱹᱢᱤ ᱵᱚᱱ᱾ ᱯᱳᱭᱞᱳ ᱛᱮᱜᱮ ᱱᱚᱣᱟ ᱢᱩᱨᱜᱟᱹᱰᱤ ᱟᱛᱳ ᱨᱮᱱ ᱵᱚᱸᱜᱟ ᱵᱩᱨᱩ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ᱾ ᱥᱟᱶᱛᱮ ᱟᱵᱚᱭᱤᱡ ᱜᱩᱨ ᱟᱠᱟᱱ ᱜᱩᱨᱩ ᱜᱚᱢᱠᱮ, ᱥᱟᱱᱟᱢ ᱠᱚᱴᱷᱮᱱ ᱚᱛ ᱡᱟᱯᱟᱜ ᱜᱚᱰ ᱰᱚᱵᱚᱜ ᱡᱚᱦᱟᱨ᱾ ᱟᱨ ᱥᱟᱶᱛᱮ ᱛᱮᱦᱮᱧ ᱱᱚᱰᱮ ᱢᱩᱨᱜᱟᱹᱰᱤ ᱟᱛᱳ ᱨᱮᱱ ᱟᱭᱳ ᱛᱟᱠᱚ ᱥᱮ ᱵᱟᱹᱵᱩ ᱛᱟᱠᱚ, ᱢᱟᱹᱭ ᱛᱟᱠᱚ, ᱡᱟᱦᱟᱸ ᱱᱚᱣᱟ ᱤᱛᱩᱱ ᱟᱥᱲᱟ ᱨᱮᱵᱚᱱ ᱥᱮᱴᱮᱨ ᱟᱠᱟᱱᱟ, ᱦᱩᱰᱤᱧ ᱠᱚᱫᱚ ᱥᱚᱱᱚᱛ ᱫᱩᱞᱟᱹᱲ ᱟᱨ ᱢᱟᱨᱟᱝ ᱠᱚᱫᱚ ᱢᱟᱹᱱ ᱮᱢ ᱵᱟᱰᱟᱭ ᱦᱚᱪᱚ ᱠᱟᱛᱮ, ᱛᱮᱦᱮᱧᱟᱜ ᱡᱟᱦᱟᱸ ᱱᱚᱜᱼᱚᱭ ᱡᱮ ᱥᱮᱪᱮᱫ ᱟᱠᱷᱲᱟ ᱨᱮᱵᱚᱱ ᱦᱮᱡ ᱟᱠᱟᱱᱟ, ᱱᱚᱜᱼᱚ ᱱᱚᱣᱟ ᱧᱮᱞ ᱠᱟᱛᱮ ᱟᱹᱰᱤ ᱜᱟᱱ ᱜᱮ ᱡᱟᱦᱟᱸ ᱫᱚ ᱜᱚᱨᱚᱵᱽ ᱨᱮᱱᱟᱜ ᱢᱮᱱᱛᱮ ᱢᱚᱱᱮ ᱦᱩᱭᱩᱜ ᱠᱟᱱᱟ᱾ ᱪᱮᱫᱟᱜ ᱥᱮ ᱛᱮᱦᱮᱧ ᱫᱚ ᱟᱵᱚ ᱟᱵᱚᱣᱟᱜ ᱦᱚᱨᱟ ᱛᱮᱵᱚᱱ ᱥᱮᱬᱟ ᱞᱟᱹᱜᱤᱫ ᱵᱚᱱ ᱩᱭᱦᱟᱹᱨ ᱟᱠᱟᱫᱟ, ᱥᱮ ᱡᱟᱦᱟᱸᱭ ᱠᱚ ᱩᱭᱦᱟᱹᱨ ᱟᱠᱟᱫ ᱛᱟᱵᱚᱱᱟ, ᱱᱚᱜᱼᱚᱭ ᱡᱮ ᱟᱵᱚᱣᱟᱜ ᱦᱚᱨᱟ ᱛᱮᱠᱚ ᱰᱚᱰᱮᱭᱮᱫ ᱵᱚᱱᱟ ᱥᱮ ᱵᱚᱠᱚ ᱟᱹᱭᱩᱨ ᱟᱠᱟᱫ ᱵᱚᱱᱟ, ᱥᱟᱹᱨᱤᱜᱮ ᱩᱱᱠᱩᱱᱟᱜ ᱩᱭᱦᱟᱹᱨ ᱫᱚ ᱟᱵᱚᱣᱟᱜ ᱥᱮᱨᱣᱟ ᱞᱮᱠᱟᱛᱮ ᱥᱮ ᱡᱟᱹᱛ ᱫᱷᱚᱨᱚᱢ ᱞᱮᱠᱟᱛᱮ ᱟᱹᱰᱤ ᱥᱚᱨᱮᱥ ᱟᱱᱟᱝ ᱠᱟᱱᱟ᱾ ᱪᱮᱫᱟᱜ ᱥᱮ ᱟᱵᱚ ᱫᱚ ᱱᱚᱜᱼᱚᱭ ᱡᱮᱵᱚᱱ ᱦᱮᱡ ᱟᱠᱟᱱᱟ, ᱟᱭᱳ ᱛᱟᱠᱚ, ᱵᱟᱹᱵᱩ ᱛᱟᱠᱚ ᱯᱮ ᱦᱮᱡ ᱟᱠᱟᱱ ᱛᱟᱵᱚᱱᱟ, ᱵᱟᱵᱟ ᱛᱟᱠᱚ ᱯᱮ ᱦᱮᱡ ᱟᱠᱟᱱᱟ, ᱚᱞᱚᱜ ᱯᱟᱲᱦᱟᱣ ᱡᱮ ᱵᱟᱝ ᱯᱮ ᱵᱟᱰᱟᱭᱟ, ᱱᱚᱝᱠᱟᱱᱟᱜ ᱠᱟᱛᱷᱟ ᱫᱚ ᱵᱟᱝ ᱠᱟᱱᱟ᱾ ᱟᱹᱰᱤ ᱦᱚᱲ ᱜᱮ ᱟᱹᱰᱤ ᱩᱥᱛᱟᱹᱨ ᱰᱤᱜᱽᱨᱤ ᱠᱚᱦᱚᱸ ᱢᱮᱱᱟᱜ ᱟᱠᱟᱫ ᱛᱟᱯᱮᱭᱟ, ᱚᱥᱤᱠᱟᱹᱨ ᱨᱮᱱᱟᱜ ᱫᱚ ᱵᱟᱹᱱᱩᱜ ᱟᱠᱟᱫᱼᱟ᱾ ᱢᱮᱱᱠᱷᱟᱱ ᱟᱵᱚᱨᱮᱱ ᱦᱚᱭᱛᱳ ᱵᱚᱱ ᱧᱮᱞ ᱠᱚᱣᱟ, ᱜᱨᱮᱡᱩᱭᱮᱴ ᱠᱚ ᱢᱮᱱᱟᱜ ᱠᱚᱣᱟ, ᱮᱢ.ᱮ. ᱯᱟᱥ ᱢᱮᱱᱟᱜ ᱠᱚᱣᱟ, ᱢᱟᱥᱴᱟᱨ ᱰᱤᱜᱽᱨᱤ ᱠᱚ ᱠᱚᱨᱟᱣ ᱠᱟᱫᱟ, ᱯᱤ.ᱮᱭᱤᱪ. ᱰᱤᱜᱽᱨᱤ ᱠᱚ ᱠᱚᱨᱟᱣ ᱠᱟᱫᱟ, ᱤᱧᱡᱤᱱᱤᱭᱟᱨ, ᱰᱟᱠᱛᱟᱨ ᱠᱚᱦᱚᱸ ᱢᱮᱱᱟᱜ ᱟᱠᱟᱫ ᱠᱚ ᱛᱟᱵᱚᱱᱟ᱾ ᱢᱮᱱᱠᱷᱟᱱ ᱚᱠᱟ ᱞᱮᱠᱟ ᱟᱵᱚ ᱫᱚ ᱱᱚᱜᱼᱚᱭ ᱯᱚᱥᱪᱤᱢ ᱵᱟᱝᱞᱟ ᱨᱮ, ᱵᱟᱝᱜᱟᱞ ᱨᱮ ᱡᱮᱢᱚᱱ ᱢᱮᱱᱟᱜ ᱵᱚᱱᱟ, ᱵᱟᱝᱞᱟ ᱢᱟᱫᱽᱫᱷᱚᱢ ᱛᱮᱵᱚᱱ ᱥᱮᱬᱟᱭᱮᱫ ᱠᱟᱱᱟ᱾ ᱟᱫᱚ ᱥᱮᱬᱟ ᱢᱟᱵᱚᱱ ᱥᱮᱬᱟᱭᱮᱫᱟ, ᱚᱞᱚᱜ ᱯᱟᱲᱦᱟᱣ ᱠᱚᱫᱚ ᱵᱚᱱ ᱥᱮᱬᱟᱭᱮᱫ ᱠᱟᱱ ᱜᱮᱭᱟ, ᱵᱟᱝ ᱫᱚ ᱵᱟᱝ, ᱟᱹᱰᱤ ᱵᱷᱟᱹᱜᱤ ᱞᱮᱠᱟ ᱛᱮᱜᱮ ᱚᱸᱰᱮ ᱦᱚᱸ ᱚᱞᱚᱜ ᱯᱟᱲᱦᱟᱣ ᱡᱟᱭᱜᱟ ᱠᱚᱨᱮ ᱫᱚ ᱠᱚᱢᱯᱤᱴᱤᱥᱚᱱ ᱡᱟᱭᱜᱟ ᱥᱮ ᱟᱹᱰᱤ ᱥᱚᱨᱮᱥᱟᱱ ᱚᱸᱰᱮ ᱫᱚ ᱦᱟᱸᱜ ᱥᱤᱨᱯᱟᱹ ᱠᱚᱦᱚᱸ ᱵᱚᱱ ᱦᱟᱢᱮᱴ ᱮᱫᱟ᱾ ᱚᱱᱟ ᱡᱟᱭᱜᱟ ᱠᱚᱨᱮ ᱦᱚᱸ ᱟᱵᱚᱣᱟᱜ ᱱᱚᱝᱠᱟᱱᱟᱜ ᱡᱳᱜᱽᱜᱚᱛᱟ ᱦᱚᱸ ᱠᱚᱢ ᱢᱮᱱᱟᱜ ᱟᱠᱟᱫ ᱛᱟᱵᱚᱱᱟ᱾ ᱢᱮᱱᱠᱷᱟᱱ ᱱᱚᱜᱼᱚ ᱱᱚᱣᱟ ᱥᱤᱠᱷᱱᱟᱹᱛ ᱛᱟᱞᱟ ᱨᱮᱫᱚ ᱚᱠᱟ ᱴᱷᱮᱱ ᱪᱚ ᱠᱟᱹᱴᱤᱡ ᱠᱷᱟᱴᱚ ᱧᱚᱜ ᱫᱚ ᱢᱮᱱᱟᱜ ᱟᱠᱟᱫᱼᱟ᱾ ᱚᱠᱟ ᱞᱮᱠᱟ ᱱᱚᱜᱼᱚᱭ ᱡᱮ ᱵᱟᱝᱞᱟ ᱛᱮᱵᱚᱱ ᱥᱮᱬᱟ ᱟᱠᱟᱫᱼᱟ ᱥᱮ, ᱟᱫᱚ ᱵᱟᱝᱞᱟ ᱨᱮᱱᱟᱜ ᱫᱚ ᱠᱤᱪᱷᱩ ᱠᱤᱪᱷᱩ ᱫᱚᱵᱚᱱ ᱵᱟᱰᱟᱭᱟ, ᱢᱟᱱᱮ ᱯᱩᱥᱴᱟᱹᱣ ᱥᱟᱺᱦᱤᱡ ᱡᱩᱫᱤ ᱵᱟᱝᱵᱚᱱ ᱵᱟᱰᱟᱭ ᱨᱮᱦᱚᱸ ᱯᱩᱨᱟᱹ ᱨᱮᱱᱟᱜ, ᱵᱟᱝᱞᱟ ᱨᱮᱱᱟᱜ ᱠᱤᱪᱷᱩ ᱠᱤᱪᱷᱩ ᱫᱚᱵᱚᱱ ᱥᱮᱬᱟ ᱟᱠᱟᱫᱟ᱾ ᱢᱮᱱᱠᱷᱟᱱ ᱱᱚᱜᱼᱚᱭ ᱡᱮ ᱡᱟᱦᱟᱸ ᱵᱚᱱ ᱞᱟᱹᱭᱫᱟ ᱟᱵᱚᱣᱟᱜ, ᱟᱵᱚ ᱡᱮ ᱠᱷᱮᱨᱣᱟᱞ ᱦᱚᱯᱚᱱ ᱠᱟᱱᱟ ᱵᱚᱱ ᱥᱮ ᱥᱟᱱᱛᱟᱲ ᱠᱟᱱᱟ ᱵᱚᱱ, ᱟᱵᱚᱣᱟᱜ ᱫᱚ ᱠᱤᱱᱛᱩ ᱵᱟᱝᱵᱚᱱ ᱴᱷᱟᱹᱣᱠᱟᱹ ᱟᱠᱟᱫᱟ᱾ ᱚᱱᱟ ᱛᱟᱞᱟ ᱨᱮᱫᱚ ᱵᱟᱹᱱᱩᱜᱼᱟ, ᱚᱱᱟ ᱚᱞᱚᱜ ᱯᱟᱲᱦᱟᱣ ᱛᱟᱞᱟ ᱨᱮᱫᱚ ᱵᱟᱹᱱᱩᱜ ᱟᱠᱟᱫᱼᱟ, ᱡᱟᱦᱟᱸ ᱵᱟᱝᱞᱟ ᱢᱟᱫᱽᱫᱷᱚᱢ ᱛᱮᱵᱚᱱ ᱯᱟᱲᱦᱟᱜ ᱠᱟᱱᱟ ᱱᱚᱣᱟ ᱯᱚᱥᱪᱤᱢ ᱵᱟᱝᱜᱟᱞ ᱨᱮ᱾ ᱟᱫᱚ ᱚᱱᱟ ᱛᱮᱜᱮ ᱢᱤᱫᱴᱟᱝ ᱠᱟᱛᱷᱟ, ᱱᱚᱜᱼᱚᱭ ᱡᱮ ᱵᱟᱝᱜᱟᱞ ᱠᱚᱠᱚ ᱡᱟᱦᱟᱸ ᱠᱚ ᱵᱟᱝᱞᱟ ᱠᱚᱠᱚ ᱞᱟᱹᱭ ᱠᱟᱜᱼᱟ, ᱨᱚᱵᱤᱱᱫᱨᱚᱱᱟᱛᱷ ᱴᱷᱟᱹᱠᱩᱨ ᱵᱚᱱ ᱵᱟᱲᱟᱭᱟ, ᱩᱱᱤ ᱫᱚ ᱥᱚᱨᱮᱥᱟᱱ ᱟᱹᱰᱤ ᱢᱟᱨᱟᱝ ᱵᱤᱥᱥᱚ ᱥᱮᱨᱟ ᱠᱚᱵᱤ ᱠᱟᱱᱟᱭ ᱟᱨ ᱱᱳᱵᱮᱞ ᱯᱩᱨᱚᱥᱠᱟᱨ ᱠᱚᱦᱚᱸᱭ ᱦᱟᱢᱮᱴ ᱠᱟᱣᱱᱟ᱾ ᱚᱱᱠᱟᱱᱤᱡ ᱩᱭᱦᱟᱹᱨᱟᱱᱮ ᱞᱟᱹᱭ ᱦᱚᱴᱚ ᱟᱠᱟᱫᱼᱟ, ᱵᱟᱝᱜᱟᱞ ᱛᱮ ᱡᱟᱦᱟᱸ ᱫᱚᱭ ᱞᱟᱹᱭ ᱦᱚᱴᱚ ᱟᱠᱟᱫᱟ ᱵᱟᱝᱞᱟ ᱛᱮ, ᱞᱟᱹᱭᱟᱠᱚ ᱥᱤᱠᱠᱷᱟᱭ ᱡᱟᱹᱛᱤᱨ ᱢᱮᱨᱩᱫᱚᱱᱰᱚ ᱠᱟᱱᱟ᱾ ᱢᱟᱱᱮ ᱥᱤᱠᱠᱷᱟᱭ ᱡᱟᱹᱛᱤᱨ ᱢᱮᱨᱩᱫᱚᱱᱰᱚ᱾ ᱱᱚᱣᱟ ᱡᱩᱫᱤ ᱵᱟᱝᱞᱟ ᱛᱮᱵᱚᱱ ᱯᱚᱥᱟᱜᱟ, ᱵᱟᱝᱞᱟ ᱛᱮᱵᱚᱱ ᱢᱟᱱᱮ ᱢᱮᱱᱮᱛ ᱵᱚᱱ ᱟᱹᱜᱩᱭᱟ, ᱱᱚᱣᱟ ᱨᱮᱱᱟᱜ ᱢᱟᱱᱮ ᱛᱚ ᱱᱚᱝᱠᱟ ᱜᱮ ᱠᱟᱱᱟ, ᱡᱟᱦᱟᱸᱭ ᱡᱟᱹᱛᱤᱭᱟᱜ ᱥᱤᱠᱷᱱᱟᱹᱛ ᱵᱟᱹᱱᱩᱜ ᱛᱟᱭᱟ, ᱩᱱᱤᱭᱟᱜ ᱫᱚ ᱵᱷᱩᱲᱟᱹ ᱥᱤᱨ ᱦᱚᱸ ᱵᱟᱹᱱᱩᱜ ᱛᱟᱭᱟ᱾ ᱢᱟᱱᱮ ᱵᱷᱩᱲᱟᱹ ᱥᱤᱨ ᱡᱩᱫᱤ ᱵᱟᱝ ᱛᱟᱦᱮᱸ ᱫᱟᱲᱮᱭᱟᱜᱼᱟ, ᱵᱟᱝ ᱛᱟᱦᱮᱱᱟ, ᱚᱠᱚᱭ ᱠᱚᱣᱟᱜ ᱵᱷᱩᱲᱟᱹ ᱥᱤᱨ ᱵᱟᱹᱱᱩᱜᱼᱟ? ᱵᱟᱰᱟᱭᱟᱵᱚᱱ, ᱡᱟᱦᱟᱸᱭ ᱫᱚ ᱵᱤᱧ ᱵᱚᱱ ᱢᱮᱛᱟ ᱠᱚᱣᱟ, ᱡᱟᱦᱟᱸᱭ ᱫᱚ ᱡᱟᱸᱜᱟ ᱵᱟᱹᱱᱩᱜ ᱛᱟᱠᱚᱣᱟ, ᱡᱟᱦᱟᱸᱭ ᱫᱚ ᱵᱟᱠᱚ ᱛᱤᱸᱜᱩ ᱫᱟᱲᱮᱭᱟᱜᱼᱟ, ᱩᱱᱠᱩ ᱠᱚᱣᱟᱜ ᱫᱚ ᱵᱷᱩᱲᱟᱹ ᱥᱤᱨ ᱵᱟᱹᱱᱩᱜ ᱟᱠᱟᱫᱼᱟ᱾ ᱡᱟᱦᱟᱸ ᱫᱚ ᱛᱟᱦᱞᱮ ᱟᱵᱚ ᱡᱮ ᱦᱚᱸᱜᱼᱚᱭ ᱡᱮ ᱥᱟᱱᱛᱟᱲ ᱠᱟᱱᱟ ᱵᱚᱱ, ᱠᱷᱮᱨᱣᱟᱞ ᱦᱚᱯᱚᱱ ᱵᱚᱱ ᱢᱮᱱᱚᱜ ᱠᱟᱱᱟ, ᱛᱟᱦᱞᱮ ᱟᱵᱚᱣᱟᱜ ᱥᱤᱠᱷᱱᱟᱹᱛ ᱛᱮ ᱡᱩᱫᱤ ᱚᱱᱮ ᱡᱮ ᱥᱟᱹᱨᱤ, ᱡᱩᱫᱤ ᱚᱱᱟ ᱠᱚᱵᱤ ᱜᱩᱨᱩᱣᱟᱜ ᱥᱟᱹᱨᱤ ᱠᱟᱛᱷᱟ ᱠᱟᱱ ᱜᱮᱭᱟ ᱡᱮ ᱡᱟᱹᱛᱤᱨ ᱢᱮᱨᱩᱫᱚᱱᱰᱚ ᱥᱤᱠᱠᱷᱟᱭ, ᱛᱟᱦᱞᱮ ᱚᱱᱟ ᱡᱟᱭᱜᱟ ᱨᱮᱫᱚ ᱟᱵᱚ ᱥᱟᱱᱛᱟᱲᱟᱜ ᱦᱚᱸ ᱢᱮᱨᱩᱫᱚᱱᱰᱚ ᱫᱚ ᱵᱟᱹᱱᱩᱜ ᱟᱠᱟᱫ ᱛᱟᱵᱚᱱᱟ ᱥᱮ ᱵᱷᱩᱲᱟᱹ ᱥᱤᱨ ᱫᱚ ᱵᱟᱹᱱᱩᱜ ᱟᱠᱟᱫ ᱛᱟᱵᱚᱱᱟ᱾ ᱚᱠᱟ ᱞᱮᱠᱟᱱᱟᱜ ᱵᱷᱩᱲᱟᱹ ᱥᱤᱨ ᱵᱟᱹᱱᱩᱜ ᱟᱠᱟᱫ ᱛᱟᱵᱚᱱᱟ? ᱟᱵᱚᱣᱟᱜ ᱟᱹᱨᱤᱪᱟᱹᱞᱤ, ᱨᱟᱭ ᱨᱤᱛ, ᱱᱚᱜᱼᱚᱭ ᱡᱮ ᱦᱚᱸᱜᱼᱚ ᱱᱚᱣᱟ ᱡᱟᱭᱜᱟ ᱨᱮ ᱟᱵᱚ ᱛᱚ ᱱᱚᱣᱟ ᱛᱚ ᱵᱟᱝ ᱵᱚᱱ ᱵᱟᱰᱟᱭᱟ᱾ ᱱᱚᱣᱟ ᱫᱚ ᱟᱹᱰᱤ ᱡᱚᱥᱟᱱ ᱠᱟᱛᱷᱟ ᱠᱟᱱᱟ᱾ ᱟᱫᱚ ᱱᱚᱜᱼᱚᱭ ᱡᱮ ᱱᱚᱜᱼᱚᱭ ᱵᱚᱱ ᱚᱞᱚᱜ ᱯᱟᱲᱦᱟᱜ ᱠᱟᱱᱟ, ᱡᱟᱦᱟᱸᱭ ᱠᱚᱫᱚ ᱡᱩᱫᱤ ᱠᱚ ᱩᱭᱦᱟᱹᱨ ᱵᱷᱟᱵᱽᱱᱟᱭ ᱛᱟᱵᱚᱱᱟ, ᱤᱧ ᱢᱟ ᱟᱹᱰᱤ ᱢᱟᱨᱟᱝ ᱰᱤᱜᱽᱨᱤᱧ ᱚᱨᱡᱚᱱ ᱠᱟᱛᱮ ᱦᱟᱱᱟ ᱵᱤᱥᱥᱚ ᱵᱷᱟᱨᱚᱛᱤ ᱠᱤᱝᱵᱟ ᱤᱭᱩᱱᱤᱵᱷᱟᱨᱥᱤᱴᱤ ᱠᱷᱚᱱ ᱯᱟᱥ ᱠᱟᱛᱮᱧ ᱦᱮᱡ ᱟᱠᱟᱱᱟ, ᱟᱨ ᱱᱚᱰᱮ ᱦᱚᱸᱜᱼᱚ ᱱᱚᱣᱟ ᱪᱮᱫ ᱠᱚᱠᱚ ᱚᱛ ᱚᱝᱠᱚ ᱞᱟᱹᱭᱮᱫᱟ, ᱱᱚᱜᱼᱚ ᱱᱚᱣᱟ ᱥᱮᱬᱟ ᱠᱟᱛᱮ ᱫᱚ ᱪᱮᱫ ᱤᱧ ᱦᱩᱭᱩᱜ ᱛᱤᱧ? ᱵᱟᱝᱟ, ᱦᱚᱸᱜᱼᱚ ᱱᱚᱰᱮ ᱜᱮ ᱟᱢᱟᱜ ᱥᱤᱠᱷᱱᱟᱹᱛ ᱢᱮᱱᱟᱜᱼᱟ᱾ ᱡᱟᱦᱟᱸ ᱥᱤᱠᱷᱱᱟᱹᱛ ᱫᱚ ᱫᱚᱨᱠᱟᱨ ᱠᱟᱱ ᱛᱟᱢᱟ, ᱟᱢ ᱞᱮᱠᱟᱛᱮ ᱟᱢ ᱪᱤᱞᱤ ᱠᱟᱱᱟᱢ, ᱚᱠᱚᱭ ᱠᱟᱱᱟᱢ, ᱟᱢᱟᱜ ᱩᱯᱨᱩᱢᱮᱢ ᱧᱟᱢ ᱫᱟᱲᱮᱭᱟᱜ ᱠᱷᱟᱱ, ᱡᱩᱫᱤ ᱟᱢᱟᱜ ᱩᱯᱨᱩᱢ ᱵᱟᱰᱟᱭ ᱥᱟᱱᱟᱭᱮᱫ ᱢᱮ ᱠᱷᱟᱱ, ᱮᱱᱠᱷᱟᱱ ᱱᱚᱜᱼᱚ ᱱᱚᱝᱠᱟᱱᱟᱜ ᱤᱛᱩᱱ ᱟᱥᱲᱟ ᱨᱮᱵᱚᱱ ᱦᱤᱡᱩᱜ ᱢᱟ, ᱚᱞᱪᱤᱠᱤ ᱵᱚᱱ ᱥᱮᱬᱟᱭ ᱢᱟ᱾ ᱚᱱᱠᱟ ᱚᱱᱟ ᱛᱟᱞᱟ ᱨᱮᱫᱚ ᱟᱵᱚᱣᱟᱜ ᱡᱚᱛᱚ ᱡᱟ ᱠᱤᱪᱷᱩ ᱥᱤᱠᱷᱱᱟᱹᱛ ᱨᱮᱱᱟᱜ ᱡᱟᱭᱜᱟ ᱢᱮᱱᱟᱜ ᱟᱠᱟᱫ ᱛᱟᱵᱚᱱᱟ᱾ ᱡᱮᱞᱮᱠᱟ ᱱᱚᱜᱼᱚ ᱱᱚᱣᱟ ᱛᱟᱞᱟᱨᱮ ᱢᱤᱫᱴᱟᱝ ᱦᱩᱰᱤᱧ ᱦᱩᱰᱤᱧᱟᱜ ᱤᱧ ᱞᱟᱹᱭᱫᱟ ᱠᱷᱟᱱ ᱟᱭᱳ ᱛᱟᱠᱚ ᱦᱚᱸ ᱯᱮ ᱥᱮᱴᱮᱨ ᱟᱠᱟᱱ ᱛᱟᱵᱚᱱᱟ᱾ ᱱᱚᱜᱼᱚᱭ ᱡᱮ ᱥᱮᱛᱟᱜ ᱵᱮᱲᱟ ᱡᱟᱹᱯᱤᱫ ᱠᱷᱚᱱ ᱵᱚᱱ ᱵᱮᱨᱮᱫ ᱠᱟᱱᱟ, ᱯᱳᱭᱞᱳ ᱠᱟᱹᱢᱤ ᱪᱮᱫ ᱠᱟᱱ ᱛᱟᱵᱚᱱᱟ? ᱟᱭᱳ ᱛᱟᱠᱚ ᱵᱚᱱ ᱵᱟᱰᱟᱭᱟ ᱫᱩᱣᱟᱹᱨ ᱠᱚᱨᱮ ᱠᱚ ᱜᱮᱡ ᱜᱩᱨᱤᱡᱟ᱾ ᱛᱚ ᱪᱮᱫᱟᱜ ᱵᱚᱱ ᱜᱮᱡ ᱜᱩᱨᱤᱡᱟ? ᱱᱚᱣᱟ ᱫᱚ ᱠᱤᱱᱛᱩ ᱵᱟᱝ ᱡᱚᱛᱚ ᱦᱚᱲ ᱫᱚ ᱡᱟᱹᱱᱤᱡ ᱯᱩᱥᱴᱟᱹᱣ ᱥᱟᱺᱦᱤᱡ ᱵᱟᱝ ᱵᱚᱱ ᱵᱟᱰᱟᱭᱟ᱾ ᱧᱮᱞ ᱟᱠᱟᱫ ᱠᱚᱣᱟ ᱵᱚᱱ ᱜᱩᱨᱤᱡᱟᱠᱚ, ᱱᱚᱝᱠᱟ ᱱᱚᱝᱠᱟ ᱠᱟᱹᱴᱤᱡ ᱜᱩᱨᱤᱡᱟᱜ ᱦᱩᱭᱩᱜᱼᱟ ᱫᱩᱣᱟᱹᱨ ᱨᱮ ᱵᱮᱨᱮᱫ ᱛᱚᱨᱟ, ᱱᱚᱜᱼᱚ ᱱᱚᱣᱟ ᱴᱩᱠᱩ ᱜᱮᱵᱚᱱ ᱵᱟᱰᱟᱭᱟ᱾ ᱢᱮᱱᱠᱷᱟᱱ ᱱᱚᱜᱼᱚ ᱱᱚᱣᱟ ᱛᱟᱞᱟᱨᱮ ᱡᱮ ᱛᱤᱱᱟᱹᱜ ᱜᱟᱱ ᱫᱟᱲᱮ ᱢᱮᱱᱟᱜᱼᱟ ᱥᱮ ᱪᱮᱫ ᱞᱟᱹᱠᱛᱤ ᱠᱟᱱ ᱛᱟᱵᱚᱱᱟ, ᱦᱚᱸᱜᱼᱚ ᱱᱚᱣᱟ ᱠᱚᱫᱚ ᱠᱤᱱᱛᱩ ᱯᱩᱥᱴᱟᱹᱣ ᱥᱟᱺᱦᱤᱡ ᱦᱚᱸᱜᱼᱚ ᱱᱚᱣᱟ ᱟᱠᱷᱲᱟ ᱨᱮᱵᱚᱱ ᱡᱩᱫᱤ ᱵᱚᱱ ᱦᱤᱡᱩᱜᱼᱟ, ᱱᱚᱣᱟ ᱠᱚᱫᱚ ᱵᱚᱱ ᱵᱟᱰᱟᱭ ᱫᱟᱲᱮᱭᱟᱜᱼᱟ᱾ ᱦᱚᱸᱜᱼᱚᱭ ᱟᱭᱳ ᱛᱟᱠᱚ ᱡᱟᱦᱟᱸᱭ ᱫᱚ ᱢᱮᱲᱦᱮᱫ ᱥᱟᱠᱟᱢ ᱯᱮ ᱦᱚᱨᱚᱜᱟ, ᱪᱮᱫᱟᱜ ᱢᱮᱲᱦᱮᱫ ᱥᱟᱠᱟᱢ ᱯᱮ ᱦᱚᱨᱚᱜᱟ? ᱢᱮᱲᱦᱮᱫ ᱥᱟᱠᱟᱢ ᱨᱮᱱᱟᱜ ᱢᱮᱱᱮᱛ ᱪᱮᱫ ᱠᱟᱱᱟ? ᱪᱮᱫ ᱫᱟᱲᱮ ᱢᱮᱱᱟᱜᱼᱟ ᱱᱚᱣᱟ ᱨᱮ? ᱱᱚᱜᱼᱚᱭ ᱡᱮ ᱟᱭᱳ ᱛᱟᱠᱚ ᱥᱤᱸᱫᱩᱨ ᱯᱮ ᱦᱚᱨᱚᱜᱟ, ᱥᱤᱸᱫᱩᱨ ᱦᱟᱹᱴᱤᱧ ᱚᱠᱚᱭ ᱦᱚᱸ ᱵᱟᱯᱮ ᱮᱢᱟ ᱠᱚᱣᱟ, ᱪᱮᱫᱟᱜ ᱵᱟᱵᱚᱱ ᱦᱟᱹᱴᱤᱧᱟ? ᱚᱱᱟ ᱨᱮᱱᱟᱜ ᱛᱤᱱᱟᱹᱜ ᱢᱟᱹᱱᱟᱱ ᱡᱤᱱᱤᱥ ᱠᱟᱱ ᱛᱟᱵᱚᱱᱟ᱾ ᱠᱩᱲᱤ ᱦᱚᱯᱚᱱ ᱫᱚ ᱵᱟᱯᱞᱟ ᱥᱚᱢᱚᱭ ᱪᱮᱫᱟᱜ ᱫᱟᱹᱲᱩᱣᱟᱹ ᱨᱮᱠᱚ ᱫᱮᱡ ᱠᱚᱣᱟ? ᱱᱚᱜᱼᱚ ᱱᱚᱝᱠᱟᱱᱟᱜ ᱡᱷᱚᱛᱚ ᱠᱤᱪᱷᱩ ᱟᱵᱚᱣᱟᱜ ᱡᱟᱹᱛᱤ ᱟᱹᱨᱤ ᱥᱮ ᱵᱟᱧᱪᱟᱣ ᱨᱮᱱᱟᱜ, ᱟᱵᱚ ᱞᱮᱠᱟᱛᱮ ᱵᱟᱧᱪᱟᱣ ᱨᱮᱱᱟᱜ ᱡᱷᱚᱛᱚ ᱠᱤᱪᱷᱩ ᱦᱚᱨᱟ ᱱᱚᱰᱮ ᱵᱚᱱ ᱵᱟᱰᱟᱭ ᱫᱟᱲᱮᱭᱟᱜᱼᱟ᱾ ᱱᱚᱣᱟ ᱤᱛᱩᱱ ᱟᱥᱲᱟ ᱨᱮ ᱡᱩᱫᱤ ᱵᱚᱱ ᱦᱤᱡᱩᱜᱼᱟ, ᱛᱟᱦᱚᱞᱮ ᱱᱚᱜᱼᱚᱭ ᱡᱮ ᱱᱚᱜᱼᱚ ᱱᱚᱝᱠᱟᱱᱟᱜ ᱟᱵᱚᱣᱟᱜ ᱥᱤᱠᱷᱱᱟᱹᱛ ᱨᱮᱱᱟᱜ ᱚᱵᱷᱟᱵᱽ ᱢᱮᱱᱟᱜ ᱟᱠᱟᱫ ᱛᱟᱵᱚᱱᱟ, ᱱᱚᱣᱟ ᱥᱤᱠᱷᱱᱟᱹᱛ ᱫᱚ ᱮᱴᱟᱜ ᱡᱟᱭᱜᱟ ᱨᱮᱫᱚ ᱵᱟᱵᱚᱱ ᱧᱟᱢᱟ᱾ ᱮᱴᱟᱜ ᱥᱠᱩᱞ ᱠᱚᱨᱮ ᱵᱚᱱ ᱪᱟᱞᱟᱣ ᱞᱮᱱᱠᱷᱟᱱ ᱛᱚ ᱟᱵᱚᱣᱟᱜ ᱵᱟᱠᱷᱨᱟ ᱫᱚ ᱵᱟᱠᱚ ᱞᱟᱹᱭᱟ᱾ ᱚᱸᱰᱮ ᱫᱚᱠᱚ ᱢᱮᱛᱟ ᱵᱚᱱᱟ, ᱱᱮᱛᱟᱨ ᱫᱚᱠᱚ ᱦᱮᱣᱟ ᱟᱠᱟᱫ ᱵᱚᱱᱟ ᱥᱚᱨᱚᱥᱚᱛᱤ ᱯᱩᱡᱟᱹ, ᱵᱟᱲᱟᱭᱟᱵᱚᱱ ᱫᱩᱨᱜᱟᱹ ᱯᱩᱡᱟᱹ ᱠᱚ ᱦᱩᱭᱩᱜ ᱛᱟᱠᱚᱣᱟ, ᱚᱱᱟ ᱠᱚᱠᱚ ᱞᱟᱹᱭᱟ᱾ ᱮᱴᱟᱜ ᱮᱴᱟᱜ ᱯᱩᱡᱟᱹ ᱠᱚᱠᱚ ᱞᱟᱹᱭᱟ, ᱱᱚᱜᱼᱚᱭ ᱥᱟᱢᱟᱝ ᱨᱮ ᱦᱤᱡᱩᱜ ᱠᱟᱱᱟ ᱥᱤᱵᱚᱨᱟᱛᱨᱤ, ᱩᱱᱠᱩ ᱠᱚᱣᱟᱜ ᱦᱚᱸᱜᱼᱚ ᱱᱚᱣᱟ ᱠᱚᱨᱮᱱᱟᱜ ᱫᱚᱵᱚᱱ ᱧᱟᱢᱟ᱾ ᱢᱮᱱᱠᱷᱟᱱ ᱟᱵᱚᱣᱟᱜ ᱞᱟᱹᱜᱤᱫ ᱛᱮᱫᱚ ᱚᱠᱟ ᱨᱮᱵᱚᱱ ᱧᱟᱢᱟ? ᱛᱟᱦᱚᱞᱮ ᱟᱵᱚᱣᱟᱜ ᱞᱟᱹᱜᱤᱫ ᱛᱮ ᱡᱩᱫᱤ ᱥᱮᱬᱟ ᱦᱩᱭᱩᱜ ᱛᱟᱵᱚᱱᱟ, ᱥᱮᱬᱟ ᱨᱮᱱᱟᱜ ᱞᱟᱹᱠᱛᱤ ᱢᱮᱱᱟᱜ ᱛᱟᱵᱚᱱᱟ, ᱱᱚᱜᱼᱚ ᱱᱚᱣᱟ ᱤᱛᱩᱱ ᱟᱥᱲᱟ ᱛᱟᱞᱟᱛᱮ ᱟᱵᱚ ᱫᱚ ᱟᱵᱚ ᱞᱮᱠᱟᱛᱮᱵᱚᱱ ᱪᱮᱫ ᱫᱟᱲᱮᱭᱟᱜᱼᱟ, ᱟᱵᱚᱣᱟᱜ ᱦᱚᱨ ᱰᱟᱦᱟᱨ ᱵᱚᱱ ᱟᱵᱚ ᱛᱮᱵᱚᱱ ᱥᱮᱬᱟ ᱫᱟᱲᱮᱭᱟᱜᱼᱟ᱾ ᱱᱚᱜᱼᱚᱭ ᱡᱮ ᱡᱟᱦᱟᱸ ᱟᱛᱳ ᱠᱚᱨᱮ ᱢᱚᱬᱮ ᱨᱟᱡᱽ ᱠᱚ ᱢᱮᱱᱟᱜ ᱠᱚ ᱛᱟᱵᱚᱱᱟ, ᱢᱚᱬᱮ ᱨᱟᱡᱽ ᱫᱚ ᱚᱠᱚᱭ ᱠᱟᱱ ᱛᱟᱵᱚᱱᱟ ᱠᱚ? ᱢᱚᱬᱮ ᱨᱟᱡᱽ ᱫᱚ ᱪᱮᱫᱟᱜ ᱠᱚ ᱛᱮᱭᱟᱨ ᱟᱠᱟᱫ ᱠᱚᱣᱟ? ᱢᱚᱬᱮ ᱨᱟᱡᱽ ᱫᱚ ᱥᱟᱹᱨᱤᱜᱮ ᱢᱟᱹᱱᱢᱤ ᱠᱟᱱᱟ ᱠᱚ ᱥᱮ ᱵᱚᱸᱜᱟ ᱯᱟᱱᱛᱮ ᱦᱚᱲ ᱠᱟᱱᱟ ᱠᱚ ᱥᱮ ᱚᱱᱟ ᱠᱤᱛᱟᱹ ᱯᱟᱹᱴᱭᱟᱹ ᱡᱟᱦᱟᱸ ᱵᱚᱱ ᱞᱟᱹᱭᱟ, ᱠᱤᱛᱟᱹ ᱯᱟᱹᱴᱭᱟᱹ ᱫᱚ ᱪᱮᱫ ᱠᱟᱱᱟ? ᱱᱚᱜᱼᱚᱭ ᱡᱮ ᱡᱟᱦᱟᱸ ᱵᱟᱯᱞᱟ ᱥᱚᱢᱚᱭ ᱢᱤᱫᱴᱟᱝ ᱪᱩᱢᱟᱹᱲᱟ ᱥᱮᱨᱮᱧ ᱠᱚᱠᱚ ᱞᱟᱹᱭ ᱛᱟᱵᱚᱱᱟ, ᱥᱩᱱᱩᱢ ᱥᱟᱥᱟᱝ ᱚᱡᱚᱜ ᱥᱚᱢᱚᱭ ᱡᱟᱦᱟᱸ ᱥᱮᱨᱮᱧ ᱠᱚᱠᱚ ᱞᱟᱹᱭ ᱛᱟᱵᱚᱱᱟ, ᱱᱚᱜᱼᱚ ᱱᱚᱝᱠᱟᱱᱟᱜ ᱥᱮᱨᱮᱧ ᱫᱩᱨᱟᱹᱝ ᱠᱚᱫᱚ ᱪᱮᱫᱟᱜ ᱞᱟᱹᱠᱛᱤ ᱠᱟᱱ ᱛᱟᱵᱚᱱᱟ? ᱥᱩᱱᱩᱢ ᱥᱟᱥᱟᱝ ᱛᱮ ᱵᱟᱝ ᱪᱮᱫᱟᱜ ᱵᱚᱱ ᱵᱚᱸᱜᱟᱭᱟ? ᱱᱚᱜᱼᱚᱭ ᱡᱮ ᱚᱠᱚᱭᱮ ᱵᱚᱸᱜᱟᱭ ᱛᱟᱵᱚᱱᱟ, ᱚᱱᱟ ᱵᱚᱸᱜᱟ ᱨᱮᱱᱟᱜ ᱟᱹᱨᱤ ᱪᱮᱫ ᱠᱟᱱᱟ? ᱵᱚᱸᱜᱟ ᱵᱩᱨᱩ ᱞᱮᱠᱷᱟᱱ ᱵᱚᱸᱜᱟ ᱵᱩᱨᱩ ᱠᱚᱴᱷᱮᱱ ᱪᱮᱞᱮ ᱪᱮᱞᱮ ᱵᱚᱸᱜᱟ ᱵᱩᱨᱩ ᱵᱚᱱ ᱵᱚᱸᱜᱟ ᱟᱠᱚᱣᱟ, ᱪᱮᱫ ᱪᱮᱫ ᱫᱟᱲᱮ ᱠᱚᱵᱚᱱ ᱧᱟᱢᱟ? ᱱᱚᱜᱼᱚ ᱱᱚᱣᱟ ᱠᱚ ᱥᱟᱱᱟᱢᱟᱜ ᱥᱤᱠᱷᱱᱟᱹᱛ ᱨᱮᱱᱟᱜ ᱱᱚᱰᱮ ᱫᱚ ᱟᱵᱚᱣᱟᱜ ᱡᱟᱭᱜᱟ ᱢᱮᱱᱟᱜ ᱛᱟᱵᱚᱱᱟ ᱮᱵᱚᱝ ᱥᱮᱬᱟ ᱫᱟᱲᱮᱭᱟᱜᱼᱟ ᱵᱚᱱ᱾ ᱡᱟᱭᱦᱳᱠ, ᱫᱚᱢᱮ ᱜᱟᱱ ᱫᱚ ᱵᱟᱹᱧ ᱡᱮᱞᱮᱧ ᱛᱟᱵᱚᱱᱟ, ᱦᱮᱡ ᱟᱠᱟᱱ ᱛᱟᱵᱚᱱᱟ ᱠᱚ ᱟᱵᱚ ᱜᱟᱹᱠᱷᱩᱲᱟᱱ ᱠᱚ, ᱠᱷᱟᱡ ᱠᱚ ᱜᱟᱹᱦᱤᱨᱟᱱ ᱠᱟᱛᱷᱟ ᱠᱚᱫᱚ ᱠᱟᱹᱡ ᱠᱚ ᱞᱟᱹᱭ ᱯᱟᱥᱱᱟᱣ ᱟᱵᱚᱱᱟ᱾ ᱛᱚ ᱱᱚᱜᱼᱚᱭ ᱡᱮ ᱱᱤᱱᱟᱹᱜ ᱵᱚᱱ ᱦᱮᱡ ᱟᱠᱟᱱᱟ ᱛᱮᱦᱮᱧ ᱢᱩᱨᱜᱟᱹᱰᱤ ᱟᱛᱳ ᱨᱮ, ᱱᱚᱣᱟ ᱧᱮᱞ ᱠᱟᱛᱮᱫ ᱟᱹᱰᱤ ᱜᱟᱱ ᱨᱟᱹᱥᱠᱟᱹ ᱟᱨ ᱟᱞᱮ ᱯᱟᱦᱴᱟ ᱠᱷᱚᱱ ᱟᱹᱰᱤ ᱜᱟᱱ ᱥᱟᱨᱦᱟᱣ᱾ ᱱᱚᱜᱼᱚ ᱱᱚᱣᱟ ᱤᱛᱩᱱ ᱟᱥᱲᱟ ᱫᱚ ᱟᱵᱚᱣᱟᱜ ᱟᱨᱚ ᱟᱜᱟᱢ ᱫᱤᱱ ᱨᱮ ᱟᱨᱚ ᱢᱟᱨᱟᱝ ᱧᱚᱜ ᱩᱭᱦᱟᱹᱨ ᱵᱷᱟᱵᱽᱱᱟ ᱥᱮ ᱥᱮᱬᱟ ᱥᱤᱠᱷᱱᱟᱹᱛ ᱡᱟᱭᱜᱟ ᱨᱮᱵᱚᱱ ᱪᱟᱞᱟᱣ ᱫᱟᱲᱮᱭᱟᱜ ᱢᱟ, ᱡᱚᱛᱚ ᱵᱚᱱ ᱥᱮᱬᱟᱭ ᱢᱟ, ᱱᱚᱣᱟ ᱟᱠᱷᱲᱟ ᱨᱮᱵᱚᱱ ᱦᱤᱡᱩᱜ ᱢᱟ᱾ ᱱᱚᱜᱼᱚ ᱱᱚᱣᱟ ᱠᱚ ᱩᱭᱦᱟᱹᱨ ᱵᱷᱟᱵᱽᱱᱟ ᱫᱚᱦᱚ ᱠᱟᱛᱮᱫ ᱜᱮ ᱡᱚᱛᱷᱟ ᱡᱟᱭᱜᱟ ᱨᱮ ᱢᱟᱹᱱ ᱮᱵᱚᱝ ᱛᱷᱩᱢ ᱮᱢ ᱠᱟᱛᱮᱫ ᱛᱮᱦᱮᱧᱟᱜ ᱱᱚᱣᱟ ᱦᱩᱰᱤᱧ ᱠᱟᱛᱷᱟ ᱫᱚ ᱱᱚᱰᱮ ᱜᱤᱧ ᱢᱩᱪᱟᱹᱫ ᱠᱮᱫᱟ᱾ ᱡᱟᱭᱦᱳᱠ, ᱢᱚᱴᱟᱢᱩᱴᱤ ᱟᱫᱚ